ᱤᱭᱟ, ᱤᱭᱟ᱾ ᱣᱟᱦ, ᱥᱠᱤᱞ, ᱥᱠᱤᱞ, ᱦᱟᱛᱛᱟᱞᱤ ᱢᱟᱨᱚ, ᱦᱟᱛᱛᱟᱞᱤ᱾ ᱭᱮᱥ, ᱭᱮᱥ᱾ ᱟᱨ ᱠᱟᱹᱡ ᱥᱩᱨ ᱧᱚᱜ ᱠᱟᱛᱮ ᱱᱤᱭᱟᱹ᱾ ᱪᱚᱠᱲᱮᱜ ᱠᱟᱱᱟ, ᱮᱱᱛᱮ ᱨᱮᱦᱚᱸ ᱵᱚᱞ ᱫᱚ ᱵᱟᱭ ᱪᱤᱠᱟᱹ ᱫᱟᱲᱮᱭᱟᱜ ᱠᱟᱱᱟ᱾ ᱚᱪᱚᱜ ᱛᱟᱢ ᱥᱮ ᱰᱟᱝ᱾ ᱟᱹᱞᱤᱧ ᱤᱫᱤ ᱠᱮᱫ ᱯᱮᱭᱟ, ᱮᱠᱞᱟ ᱜᱮ ᱠᱷᱮᱞᱟᱭ᱾ ᱮᱠᱞᱟ ᱜᱮ ᱠᱷᱮᱞᱟᱭ᱾ ᱯᱟᱥ ᱠᱚᱨᱚ, ᱯᱟᱥ, ᱯᱟᱥ᱾ ᱨᱩᱣᱟᱹᱲ ᱪᱟᱯᱮ, ᱨᱩᱣᱟᱹᱲ ᱪᱟᱯᱮ, ᱨᱩᱣᱟᱹᱲ ᱪᱟᱯᱮ᱾ ᱥᱟᱨᱠᱟᱥ ᱠᱚᱨᱮ ᱤᱭᱟᱹ ᱵᱟᱲᱟ ᱠᱟᱫᱮᱭᱟ ᱠᱚ, ᱵᱩᱡᱷᱟᱹᱣ᱾ ᱠᱳᱪᱤᱝ, ᱠᱳᱪᱤᱝ ᱵᱚᱞ᱾ ᱟᱨᱮ, ᱟᱨᱮ, ᱟᱨᱮ᱾ ᱰᱷᱟ, ᱰᱷᱟ᱾ ᱡᱚᱢ ᱢᱮ᱾ ᱟᱨᱮ᱾ ᱪᱮᱫ ᱠᱟᱱᱟᱭ, ᱞᱮ ᱵᱟᱹᱧ ᱞᱮᱵᱮᱫ ᱯᱚᱥᱟᱜ ᱫᱟᱲᱮᱭᱟᱜ ᱠᱟᱱᱟ᱾ ᱩᱱᱟᱹᱜ ᱰᱷᱮᱨ ᱩᱱ ᱢᱟᱨᱟᱝ ᱟᱜ ᱪᱚᱯᱚᱫᱚᱜ ᱠᱟᱱ ᱫᱚ᱾ ᱭᱮᱥ, ᱭᱮᱥ᱾ ᱚᱱᱛᱮ᱾ ᱮ, ᱦᱟᱯᱮ, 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 ᱠᱷᱮᱞ ᱦᱚᱪᱚᱭ ᱢᱮ, ᱦᱚᱪᱚᱭ ᱢᱮ᱾ ᱥᱩᱨ, ᱥᱩᱨ, ᱥᱩᱨ᱾ ᱵᱟᱴ, ᱯᱩᱨᱟᱹ ᱡᱩᱢ ᱠᱟᱛᱮ ᱤᱭᱟᱹ᱾ ᱦᱳᱭ, ᱦᱳᱭ᱾ ᱡᱷᱟᱹᱞ ᱧᱚᱜ ᱛᱷᱤᱭᱟᱹ ᱥᱮ ᱯᱟᱥ ᱨᱩᱣᱟᱹᱲᱟᱭ ᱦᱩᱭᱩᱜᱼᱟ, ᱭᱟ᱾ ᱰᱟᱹᱦᱤ ᱭᱟ ᱰᱟᱹᱦᱤ, ᱜᱳᱞ ᱧᱚᱜᱟ ᱜᱩᱞᱤ ᱨᱮ᱾ ᱚᱠᱚᱭ ᱠᱮᱫ? ᱚᱱᱟ ᱯᱚᱥᱟ ᱨᱮᱜᱮ ᱢᱮᱱᱟᱭᱟ, ᱪᱮᱥᱴᱟ ᱨᱮ ᱢᱮᱱᱟᱭᱟ᱾ ᱦᱳᱭ, ᱠᱚᱢ ᱪᱚᱣᱟᱭᱱᱟ᱾ ᱞᱟᱯᱲᱮ, ᱞᱟᱯᱲᱮ ᱞᱮᱵᱮᱫ ᱠᱮᱫᱟ᱾ ᱟᱞᱚᱢ ᱯᱚᱥᱟᱜᱟ᱾ ᱰᱷᱟᱭᱚᱜᱼᱟ ᱥᱮ ᱟᱹᱰᱤ ᱡᱳᱨ ᱵᱚᱛᱚᱨ ᱦᱚᱸ ᱵᱚᱛᱚᱨ᱾ ᱟᱹᱰᱤ ᱡᱳᱨ ᱫᱟᱹᱲᱟ ᱫᱚ᱾ ᱵᱟᱭ ᱫᱟᱹᱲᱟ᱾